ᱧᱟᱯᱟᱢ ᱞᱮᱱᱟ᱾ ᱤᱱᱟᱹ ᱛᱟᱭᱚᱢ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞᱪᱤᱠᱤ ᱟᱠᱷᱚᱨ, ᱱᱚᱣᱟ ᱫᱚ ᱥᱟᱱᱛᱟᱲ ᱢᱚᱛᱚ ᱫᱚ ᱵᱟᱝ, ᱱᱚᱣᱟ ᱫᱚ ᱟᱹᱫᱤᱵᱟᱹᱥᱤ ᱠᱚᱣᱟᱜ ᱪᱤᱠᱤ ᱢᱮᱱᱛᱮᱜᱮ ᱩᱱᱤ ᱫᱚᱭ ᱢᱮᱱ ᱦᱚᱴᱚ ᱟᱠᱟᱫᱟ᱾ ᱮᱵᱚᱝ ᱱᱚᱣᱟ ᱪᱤᱠᱤ ᱛᱮᱵᱚᱱ ᱚᱞᱚᱜ ᱯᱟᱲᱦᱟᱣ ᱞᱮᱱᱠᱷᱟᱱ ᱛᱮᱦᱮᱧ ᱫᱚ ᱵᱤᱦᱟᱨ, ᱵᱮᱝᱜᱚᱞ, ᱩᱲᱤᱥᱥᱟ, ᱟᱥᱟᱢ ᱨᱮ ᱡᱟᱦᱟᱸ ᱛᱤᱱᱟᱹᱜ ᱢᱮᱱᱟᱜ ᱟᱠᱟᱫ ᱵᱚᱱᱟ, ᱢᱤᱫᱚᱜ ᱟᱵᱚᱱ᱾ ᱩᱱᱤ ᱫᱚ ᱢᱮᱱ ᱠᱟᱫᱟ, "ᱚᱞ ᱫᱚ ᱵᱟᱨᱟᱦᱤ ᱠᱟᱱᱟ, ᱟᱵᱚᱭ ᱛᱚᱞ ᱫᱚᱦᱚ ᱵᱚᱱᱟ᱾" ᱱᱚᱝᱠᱟᱱ ᱢᱤᱫᱴᱮᱱ ᱥᱤᱠᱲᱤ, ᱱᱚᱝᱠᱟᱱ ᱢᱤᱫᱴᱮᱱ ᱱᱚᱣᱟ ᱫᱚ ᱢᱟᱱᱮ ᱫᱟᱲᱮ, ᱡᱟᱦᱟᱸᱛᱮ ᱟᱵᱚ ᱢᱤᱫᱴᱮᱱ ᱧᱮᱞᱚᱜ ᱠᱟᱱᱟ ᱡᱮ ᱜᱚ ᱯᱟᱹᱨᱥᱤ ᱛᱮ ᱡᱟᱦᱟᱸᱭ ᱡᱟᱹᱛ ᱵᱟᱠᱚ ᱥᱮᱪᱮᱫ ᱟᱠᱟᱱᱟ, ᱩᱱᱠᱩ ᱫᱚ ᱞᱟᱯᱷᱟᱝ ᱥᱮᱫ ᱛᱮ ᱵᱟᱠᱚ ᱪᱟᱞᱟᱣ᱾ ᱱᱚᱛᱮ ᱠᱚᱭᱚᱜ ᱢᱮ, ᱛᱷᱚᱲᱟ ᱥᱟᱭᱤᱰ ᱧᱚᱜ᱾ ᱦᱮᱸ, ᱦᱮᱸ, ᱱᱚᱛᱮ ᱟᱞᱚ᱾ ᱱᱚᱛᱮ ᱦᱟᱱᱛᱮ ᱫᱮᱭᱟᱭ ᱢᱮ᱾ ᱱᱚᱛᱮ, ᱱᱚᱛᱮ ᱠᱚᱭᱚᱜ ᱢᱮ᱾ ᱢᱟᱢᱤ, ᱦᱤᱡᱩᱜ ᱯᱮ᱾ ᱦᱮᱸ? ᱩᱱᱤ ᱜᱮ ᱞᱟᱹᱜᱤᱫ, ᱛᱟᱨᱯᱚᱨ ᱳᱠᱮ, ᱟᱨ ᱜᱷᱩᱨᱮ, ᱟᱨ ᱜᱷᱩᱨᱮ ᱛᱮ᱾ ᱱᱩᱭ ᱜᱮ ᱵᱤᱨᱟᱴ ᱵᱩᱲᱦᱤ᱾ ᱥᱟᱡᱽ ᱥᱟᱯᱲᱟᱣ ᱠᱟᱜᱼᱟᱭ ᱥᱚᱱᱚᱛ ᱛᱟᱨᱟᱥ ᱠᱟᱱᱴᱟᱰᱤ᱾ ᱱᱚᱣᱟ ᱛᱮᱦᱮᱧᱟᱜ ᱱᱚᱣᱟ ᱢᱟᱱᱟᱣ ᱢᱟᱱᱚᱛ ᱟᱠᱷᱲᱟ ᱨᱮ ᱥᱩᱨ ᱥᱟᱺᱜᱤᱧ ᱠᱷᱚᱱ ᱥᱚᱦᱚᱨ ᱥᱮᱴᱮᱨ ᱟᱠᱟᱱ ᱫᱟᱭ ᱫᱟᱫᱟ ᱜᱚ ᱵᱟᱵᱟ ᱥᱟᱱᱟᱢ ᱠᱚ ᱴᱷᱮᱱ ᱥᱚᱱᱚᱛ ᱛᱟᱨᱟᱥᱟᱜ ᱚᱥᱟᱢᱵᱷᱮᱲ ᱥᱟᱨᱦᱟᱣ᱾ ᱱᱤᱛ ᱫᱚ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱢᱟᱦᱟ ᱢᱟᱱᱟᱣ ᱨᱮᱱᱟᱜ ᱡᱟᱦᱟᱸ ᱠᱟᱹᱢᱤ ᱦᱚᱨᱟ, ᱚᱱᱟ ᱵᱚ ᱮᱛᱚᱦᱚᱵᱟ᱾ ᱯᱳᱭᱞᱳ ᱛᱮᱜᱮ ᱡᱟᱦᱟᱸ ᱩᱢᱩᱞ ᱨᱮ ᱛᱟᱦᱮᱸ ᱠᱟᱛᱮ ᱛᱮᱦᱮᱧ ᱱᱚᱣᱟ ᱠᱟᱹᱢᱤ ᱥᱟᱯᱲᱟᱣ ᱠᱟᱱᱟ, ᱚᱱᱟ ᱥᱚᱱᱚᱛ ᱛᱟᱨᱟᱥ ᱨᱮᱱᱟᱜ ᱩᱢᱩᱞ, ᱥᱚᱱᱚᱛ ᱛᱟᱨᱟᱥ ᱨᱮᱱᱟᱜ ᱪᱤᱨ, ᱡᱚᱛᱚ ᱠᱷᱚᱱ ᱢᱟᱲᱟᱝ ᱛᱮ ᱚᱱᱟ ᱪᱤᱨ ᱵᱚ ᱦᱤᱯᱤᱲᱟ᱾ ᱚᱱᱟ ᱪᱤᱨ ᱫᱚ ᱦᱤᱯᱤᱲᱟ ᱥᱚᱱᱚᱛ ᱛᱟᱨᱟᱥ ᱨᱮᱱ ᱯᱨᱮᱥᱤᱰᱮᱱᱴ ᱢᱟᱱᱚᱛᱟᱱ ᱢᱚᱱᱥᱟᱨᱟᱢ ᱦᱟᱸᱥᱫᱟ ᱜᱚᱢᱠᱮ᱾ ᱱᱚᱰᱮ, ᱮ ᱥᱩᱢᱤ᱾ ᱟᱪᱪᱷᱟ, ᱟᱪᱪᱷᱟ, ᱴᱷᱤᱠ ᱜᱮᱭᱟ᱾ ᱱᱚᱣᱟ ᱢᱤᱫ ᱵᱟᱨ ᱫᱚ ᱥᱟᱵ ᱜᱟᱱᱚᱜᱼᱟ᱾ ᱱᱚᱣᱟ ᱢᱤᱫ ᱵᱟᱨ ᱫᱚ ᱥᱟᱵ ᱜᱟᱱᱚᱜᱼᱟ᱾ ᱢᱮᱡᱷᱟᱭᱮᱱᱟ ᱥᱮ ᱪᱮᱫ? ᱟᱪᱪᱷᱟ, ᱚᱱᱟ ᱫᱚ ᱦᱟᱸᱜ ᱱᱚᱣᱟ ᱯᱚᱨᱮ᱾ ᱦᱮᱸ, ᱦᱮᱸ᱾ ᱦᱮᱸ, ᱚᱱᱟ ᱦᱚᱸ ᱟᱨ ᱱᱚᱣᱟ ᱦᱚᱸ ᱵᱟᱱᱟᱨ ᱢᱤᱫᱴᱤᱡ ᱫᱚ ᱚᱠᱟ ᱞᱮᱠᱟ ᱦᱩᱭᱩᱜᱼᱟ, ᱚᱱᱟ